ᱞᱟᱹᱭ ᱢᱮ᱾ ᱛᱮᱦᱮᱧ ᱫᱚ ᱵᱚᱸᱜᱟᱜ ᱠᱟᱱᱟᱞᱮ ᱥᱮ, ᱮᱱᱠᱷᱟᱱ ᱱᱚᱣᱟ ᱠᱚ ᱩᱨᱮᱜᱼᱟ ᱞᱮ, ᱛᱟᱨᱯᱚᱨᱮ ᱫᱚ ᱛᱟᱨᱯᱚᱨᱮ ᱫᱚ ᱨᱤᱫ ᱵᱟᱲᱟ ᱠᱟᱛᱮ, ᱩᱛᱩ ᱵᱟᱲᱟ ᱠᱟᱛᱮ ᱡᱚᱢᱟ ᱱᱟᱦᱟᱜ ᱵᱚᱱ ᱡᱚᱛᱚ ᱦᱚᱲ᱾ ᱚᱠᱟ ᱨᱮᱯᱮ ᱵᱚᱸᱜᱟᱜ ᱠᱟᱱᱟ ᱛᱮᱦᱮᱧ ᱫᱚ? ᱛᱮᱦᱮᱧ ᱫᱚ ᱦᱩᱭᱩᱜ ᱠᱟᱱᱟ ᱴᱟᱺᱰᱤ ᱵᱚᱸᱜᱟ᱾ ᱛᱟᱨᱯᱚᱨᱮ ᱱᱟᱦᱟᱜ 3ᱴᱟ ᱨᱮᱠᱚ ᱪᱟᱞᱟᱣ ᱠᱟᱱᱟ, ᱛᱟᱨᱯᱚᱨᱮ ᱦᱮᱡ ᱠᱟᱛᱮ ᱱᱟᱦᱟᱜ, ᱛᱟᱨᱯᱚᱨᱮ ᱜᱚᱲᱟ ᱨᱮ ᱱᱟᱦᱟᱜ ᱠᱚ ᱵᱚᱸᱜᱟᱭᱟ ᱱᱟᱦᱟᱜ᱾ ᱟᱲᱟᱜ ᱤᱧ ᱜᱮᱫᱮᱜᱼᱟ, ᱩᱛᱩᱭ ᱞᱟᱹᱜᱤᱫ ᱞᱮ᱾ ᱱᱩᱭ ᱫᱚ ᱵᱟᱹᱵᱩ ᱟᱡ ᱠᱟᱹᱠᱤ᱾ ᱱᱚᱣᱟ ᱟᱲᱟᱜ ᱞᱮ ᱩᱛᱩᱭ ᱞᱟᱹᱜᱤᱫ ᱛᱮ ᱵᱚᱸᱜᱟᱜ ᱠᱟᱱᱟᱞᱮ, ᱡᱤᱞ ᱵᱟᱞᱮ ᱡᱚᱢᱟ, ᱟᱞᱮ ᱟᱲᱟᱜ ᱜᱮᱞᱮ ᱡᱚᱢᱟ᱾ ᱱᱚᱣᱟ ᱫᱚ ᱪᱮᱫ ᱟᱲᱟᱜ ᱠᱚ ᱞᱟᱹᱭᱟ? ᱠᱷᱚᱥᱲᱟ ᱟᱲᱟᱜ᱾ ᱠᱷᱚᱥᱲᱟ ᱟᱲᱟᱜ, ᱱᱚᱣᱟ ᱯᱟᱥᱴᱟ ᱨᱮᱱᱟᱜ ᱫᱚ ᱦᱩᱭᱩᱜ ᱠᱟᱱᱟ ᱛᱩᱲᱤ ᱟᱲᱟᱜ᱾ ᱰᱟᱹᱝᱨᱤ ᱞᱮ ᱩᱢᱮᱫ ᱠᱚᱣᱟ᱾ ᱥᱟᱵᱚᱱ ᱛᱮ᱾ ᱠᱚᱲᱟ ᱵᱚᱭᱦᱟ ᱠᱚᱫᱚ ᱡᱚᱛᱚ ᱵᱚᱸᱜᱟᱭᱮᱱᱟ ᱠᱚ᱾ ᱵᱚᱸᱜᱟᱜ ᱠᱚ ᱪᱟᱞᱟᱣ ᱟᱠᱟᱱᱟ᱾ ᱚᱱᱟ ᱦᱚᱸ ᱟᱞᱮ ᱫᱚ ᱪᱮᱫ ᱢᱟᱨᱜᱚ ᱥᱟᱵᱚᱱ ᱛᱮᱞᱮ ᱥᱟᱯᱷᱟᱭᱮᱫ ᱠᱤᱱᱟ᱾ ᱯᱮᱭᱟ᱾ ᱛᱮᱦᱮᱧ ᱫᱚ ᱰᱟᱹᱝᱨᱤᱭᱟᱜ ᱯᱟᱨᱟᱵᱽ ᱠᱟᱱᱟ ᱥᱮ, ᱮᱱᱠᱷᱟᱱ ᱚᱱᱟ ᱠᱷᱟᱹᱛᱤᱨ ᱛᱮ ᱥᱟᱯᱷᱟᱭᱮᱫ ᱠᱚᱣᱟᱞᱮ᱾ ᱱᱚᱜᱼᱚᱭ ᱛᱟᱨᱟ ᱥᱟᱵᱚᱱ᱾ ᱥᱮᱢᱯᱷᱩ ᱠᱚ ᱵᱚᱦᱚᱜ ᱨᱮ᱾ ᱫᱷᱤᱱᱟᱹᱝ ᱫᱚ ᱱᱟᱦᱟᱜ ᱞᱮ, ᱫᱷᱤᱱᱟᱹᱝ ᱫᱚ ᱱᱟᱦᱟᱜ ᱞᱮ ᱥᱮ ᱤᱭᱟᱹ ᱠᱚᱣᱟ ᱟᱨᱦᱚᱸ᱾ ᱵᱟᱡᱟᱜ ᱠᱟᱱᱟ 12:30 ᱟᱨ ᱱᱤᱛᱚᱜ ᱛᱤᱠᱤᱱ ᱫᱟᱠᱟ ᱫᱚ ᱵᱟᱝᱟ, ᱪᱮᱫ ᱥᱮᱛᱟᱜ ᱫᱟᱠᱟ ᱞᱮ ᱡᱚᱢᱮᱜᱼᱟ᱾ ᱯᱩᱨᱟᱹ ᱵᱮᱥᱛᱚ ᱨᱮᱞᱮ ᱛᱟᱦᱮᱸ ᱠᱟᱱᱟ, ᱫᱟᱠᱟ ᱡᱚᱢ ᱠᱚᱞᱮ ᱦᱤᱲᱤᱧ ᱩᱛᱟᱹᱨ ᱞᱮᱜᱼᱟ᱾ ᱧᱮᱞ ᱫᱟᱲᱮᱭᱟ ᱞᱮᱭᱟ ᱯᱮ ᱪᱮᱫ ᱞᱮᱠᱟ ᱞᱮ ᱡᱚᱢᱮᱜᱼᱟ᱾ ᱱᱩᱠᱩ ᱛᱟᱞᱮ ᱠᱚ ᱪᱷᱩᱴᱟᱹᱣ ᱠᱟᱱᱟ᱾ ᱤᱧᱟᱹᱜ ᱫᱟᱠᱟ ᱫᱚ ᱱᱚᱜᱼᱚᱭ ᱱᱚᱰᱮ ᱟᱹᱣᱨᱤᱧ ᱡᱚᱢᱟ᱾ ᱟᱞᱮ ᱫᱚᱞᱮ ᱡᱚᱡᱚᱢ ᱠᱟᱱᱟ᱾ ᱪᱮᱫ ᱩᱛᱩ? ᱛᱮᱦᱮᱧ ᱫᱚ ᱦᱩᱭᱩᱜ ᱠᱟᱱᱟ ᱠᱚᱥᱲᱟ ᱟᱲᱟᱜ ᱟᱨ ᱛᱩᱲᱤ ᱟᱲᱟᱜ ᱢᱤᱫ ᱴᱷᱮᱱ ᱞᱮ ᱩᱛᱩ ᱠᱟᱜᱼᱟ, ᱵᱤᱞᱟᱹᱛᱤ ᱠᱚᱞᱮ ᱱᱚᱣᱟ ᱫᱚ ᱥᱚᱨᱦᱟᱭ ᱥᱯᱮᱥᱟᱞ ᱩᱛᱩ ᱛᱟᱞᱮ᱾ ᱦᱳᱭ, ᱥᱚᱨᱦᱟᱭ᱾ ᱵᱟᱹᱦᱩ ᱜᱮ ᱛᱟᱞᱮ ᱩᱛᱩ ᱟᱠᱟᱜᱼᱟᱭ᱾ ᱵᱟᱹᱦᱩ ᱜᱮ ᱛᱟᱞᱮ ᱩᱛᱩ ᱵᱟᱹᱦᱩ ᱜᱮ ᱩᱛᱩ ᱟᱠᱟᱫ ᱛᱟᱞᱮᱭᱟ᱾ ᱦᱳᱭ, ᱠᱷᱚᱥᱲᱟ ᱟᱲᱟᱜ ᱨᱟᱥᱮ᱾ ᱥᱚᱥᱟ ᱟᱲᱟᱜ ᱮ ᱨᱟᱥᱮ ᱟᱠᱟᱫ ᱛᱟᱞᱮᱭᱟ᱾ ᱵᱟᱝᱟ, ᱱᱚᱣᱟ ᱫᱚ ᱢᱤᱴᱷᱟᱹ ᱜᱮᱭᱟ, ᱱᱚᱣᱟ ᱫᱚ ᱵᱟᱠᱚ ᱡᱚᱢᱟ᱾ ᱦᱮᱸ᱾ ᱱᱚᱜᱼᱚᱭ ᱱᱚᱝᱠᱟ ᱡᱚᱢᱮᱫᱼᱟ ᱞᱮ ᱫᱟᱠᱟ᱾ ᱫᱟᱠᱟ ᱡᱚᱢ ᱠᱟᱛᱮᱫ ᱵᱚᱱ ᱧᱟᱯᱟᱢᱟ, ᱪᱮᱫ ᱠᱚᱞᱮ ᱪᱤᱠᱟᱹᱭᱮᱫᱼᱟ, ᱦᱚᱞᱚᱝ ᱠᱚ ᱱᱟᱦᱟᱜ ᱞᱮ ᱪᱟᱵᱟᱭᱮᱱᱟ, ᱯᱨᱟᱠᱨᱤᱛᱤᱠ ᱫᱩᱨᱡᱳᱜᱽ ᱦᱮᱡ ᱱᱮᱛᱟᱨ ᱢᱟ ᱚᱠᱚᱭ ᱚᱲᱟᱜ ᱨᱮᱦᱚᱸ, ᱚᱠᱟ ᱟᱹᱛᱩ ᱨᱮᱦᱚᱸ ᱰᱷᱤᱝᱠᱤ ᱵᱟᱢ ᱧᱮᱞ ᱧᱟᱢᱟ᱾ ᱚᱱᱟᱛᱮ ᱟᱯᱮ ᱚᱲᱟᱜ ᱨᱮ ᱢᱮᱱᱟᱜ ᱨᱮᱦᱚᱸ᱾ ᱟᱨ ᱫᱟᱠᱟ ᱡᱚᱢ ᱵᱟᱲᱟ ᱠᱟᱛᱮᱫ ᱱᱟᱦᱟᱜ ᱚᱱᱟ ᱦᱚᱞᱚᱝ ᱠᱚᱞᱮ ᱦᱚᱞᱚᱝᱟ᱾ ᱟᱨ ᱛᱮᱦᱮᱧ ᱫᱚ ᱯᱮᱲᱟ ᱠᱚ ᱫᱷᱤᱱᱟᱹᱝ ᱠᱚᱛᱮ ᱫᱚᱠᱚ ᱦᱤᱡᱩᱜᱼᱟ᱾ ᱟᱨ ᱚᱞ ᱧᱚᱜᱟᱞᱮ ᱱᱟᱦᱟᱜ ᱫᱷᱤᱱᱟᱹᱝ ᱫᱚ᱾ ABCD ᱠᱚᱫᱚ ᱟᱞᱚᱯᱮ ᱵᱩᱡᱷᱟᱹᱜᱼᱟ, ᱢᱟᱱᱮ ᱡᱟᱦᱟᱸ ᱠᱚ ᱚᱞᱟ, ᱥᱚᱨᱦᱟᱭ ᱨᱮ ᱡᱟᱦᱟᱸ ᱠᱚᱠᱚ ᱚᱞᱟ, ᱚᱱᱟ ᱱᱟᱦᱟᱜ ᱞᱮ ᱚᱞᱟ᱾ ᱟᱨ ᱱᱚᱜᱼᱚᱭ ᱱᱚᱝᱠᱟ, ᱱᱚᱜᱼᱚᱭ ᱛᱟᱞᱮ ᱩᱛᱩ ᱧᱮᱞ ᱯᱮ᱾ ᱟᱲᱟᱜ ᱨᱟᱥᱮ ᱟᱠᱟᱜᱼᱟᱭ, ᱨᱟᱥᱮ ᱟᱠᱟᱜᱼᱟᱭ᱾ ᱨᱟᱥᱮ ᱟᱠᱟᱜᱼᱟᱹᱧ᱾ ᱦᱮᱸ ᱢᱟ᱾ ᱢᱟᱥᱮ, ᱢᱟᱥᱮ, ᱚᱠᱚᱭ ᱞᱟᱜᱟ ᱟᱠᱟᱫ? ᱚᱠᱚᱭ ᱞᱟᱜᱟ ᱟᱠᱟᱫ ᱵᱚᱭᱦᱟ ᱫᱮᱠᱷᱟᱭ ᱢᱮ᱾ ᱫᱟᱠᱟ ᱞᱮ ᱡᱚᱢᱟ᱾ ᱫᱟᱠᱟ ᱞᱮ ᱡᱚᱢ ᱠᱟᱱᱟ᱾ ᱫᱟᱠᱟ ᱞᱮ ᱡᱚᱢ ᱠᱟᱱᱟ᱾ ᱚᱠᱟᱛᱮ? ᱱᱤᱛᱚᱜ ᱫᱚ ᱡᱚᱢ ᱦᱩᱭ ᱠᱟᱛᱮ ᱱᱚᱣᱟ ᱠᱚ ᱜᱟᱥᱟᱣ ᱵᱟᱲᱟ ᱠᱟᱛᱮ ᱫᱚᱦᱚᱭᱮᱫᱼᱟ ᱞᱮ, ᱛᱟᱨᱯᱚᱨᱮ ᱱᱟᱦᱟᱜ ᱞᱟᱹᱴᱤᱡ ᱵᱟᱲᱟᱭ ᱠᱟᱱᱟᱞᱮ᱾ ᱦᱳᱭ, ᱨᱟᱵᱟᱝ ᱠᱟᱱᱟ ᱥᱮ, ᱮᱱᱠᱷᱟᱱ ᱥᱤᱛᱩᱝ ᱨᱮ ᱠᱟᱹᱴᱤᱡ ᱞᱟᱹᱴᱤᱡ ᱵᱟᱲᱟᱭ ᱠᱟᱱᱟᱞᱮ᱾ ᱱᱚᱜᱼᱚᱭ ᱛᱚᱨᱟ ᱟᱫᱣᱟ ᱪᱟᱣᱞᱮ, ᱱᱚᱜᱼᱚᱭ ᱛᱟᱞᱮ ᱰᱷᱤᱝᱠᱤ᱾ ᱱᱚᱣᱟ ᱨᱮᱞᱮ ᱦᱩᱲᱩᱝ ᱞᱟᱹᱜᱤᱫ ᱱᱟᱦᱟᱜ ᱱᱤᱛᱚᱝ ᱚᱞ ᱵᱟᱠᱷᱨᱟ ᱦᱚᱞᱚᱝ᱾ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱝᱠᱟ ᱞᱤᱧ ᱦᱩᱲᱩᱝᱮᱜᱼᱟ, ᱱᱚᱜᱼᱚᱭ ᱛᱟᱹᱞᱤᱧ ᱰᱷᱤᱝᱠᱤ᱾ ᱱᱚᱣᱟ ᱨᱮᱞᱤᱧ ᱦᱩᱲᱩᱝᱮᱜᱼᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱤᱱᱟᱹᱜ ᱞᱤᱧ ᱦᱚᱞᱚᱝ ᱠᱮᱜᱼᱟ ᱟᱨ ᱠᱟᱹᱡ ᱪᱩᱞᱩᱝ ᱢᱮᱱᱟᱜᱼᱟ, ᱪᱟᱵᱟ ᱦᱩᱭ ᱟᱠᱟᱜᱼᱟ ᱞᱤᱧ᱾ ᱛᱟᱨᱯᱚᱨᱮ ᱱᱟᱦᱟᱜ ᱞᱮ ᱚᱞᱟ ᱫᱷᱤᱱᱟᱹᱝ ᱫᱷᱤᱱᱟᱹᱝ᱾ ᱛᱟᱨᱯᱚᱨᱮ ᱞᱮᱴᱚᱭᱟᱞᱮ, ᱛᱟᱨᱯᱚᱨᱮ ᱯᱤᱴᱷᱟᱹᱭᱟᱞᱮ᱾ ᱤᱧ ᱵᱷᱟᱜᱟᱣᱮᱱᱟ᱾ ᱯᱚᱞᱤᱭᱳ ᱫᱷᱟᱨᱟ ᱦᱚᱲ ᱪᱮ, ᱰᱟᱸᱰᱟ ᱦᱟᱹᱥᱩ ᱠᱤᱫᱤᱧᱟ ᱫᱩᱲᱩᱵ ᱫᱩᱲᱩᱵ ᱛᱮ, ᱟᱫᱚᱧ ᱯᱟᱹᱨᱤ ᱧᱚᱜ ᱦᱚᱪᱚᱭᱮᱫ ᱠᱤᱱᱟ, ᱩᱱᱠᱤᱱ ᱠᱤᱱ ᱠᱚᱨᱟᱣᱮᱫᱼᱟ᱾ ᱱᱚᱣᱟ ᱠᱚᱨᱟᱣ ᱦᱩᱭ ᱞᱮᱠᱷᱟᱱ ᱦᱟᱸᱜ ᱪᱮᱫ ᱞᱮ ᱟᱛᱨᱟ ᱟᱛᱨᱟ ᱠᱟᱹᱢᱤ ᱠᱟᱛᱮ ᱠᱚ ᱩᱴᱷᱟᱹᱣ ᱠᱟᱱᱟ᱾ ᱪᱮᱫ? ᱱᱟᱦᱟᱜ ᱵᱟᱹᱦᱩ ᱠᱩᱲᱤ ᱫᱚ ᱚᱱᱮ ᱚᱱᱠᱟ ᱟᱛᱨᱟ ᱟᱛᱨᱟ ᱠᱟᱹᱢᱤ ᱠᱟᱛᱮ ᱠᱚ ᱩᱴᱷᱟᱹᱣ ᱠᱟᱱᱟ, ᱯᱩᱨᱟᱹᱣ ᱦᱚᱸ ᱵᱟᱠᱚ ᱯᱩᱨᱟᱹᱣᱮᱫᱼᱟ᱾ ᱱᱮᱛᱟᱨ ᱨᱮᱱ ᱫᱚ ᱵᱷᱤᱴᱟᱢᱤᱱ ᱵᱟᱞᱟ ᱠᱟᱱ ᱛᱟᱠᱚ, ᱞᱚᱜᱚᱱ ᱜᱮᱠᱚ ᱞᱟᱸᱜᱟᱜ ᱠᱟᱱᱟ᱾ ᱦᱮᱸ, ᱱᱚᱣᱟ ᱠᱚᱞᱮ ᱵᱮᱱᱟᱣ ᱧᱚᱜᱮᱜᱼᱟ ᱩᱢᱩᱞ ᱵᱟᱠᱷᱨᱟ᱾ ᱦᱟᱱᱛᱮ ᱨᱮᱠᱚ ᱫᱮᱡ ᱟᱠᱟᱱᱟ᱾ ᱧᱮᱞ ᱫᱟᱲᱮᱭᱟᱠᱚ ᱠᱟᱱᱟ ᱯᱮ᱾ ᱦᱟᱭ ᱧᱚᱜ ᱢᱮ᱾ ᱦᱟᱭ, ᱵᱟᱭ᱾ ᱟᱭᱳ ᱚᱱᱟ ᱦᱩᱲᱩᱝ ᱮᱜᱼᱟᱭ ᱪᱟᱣᱞᱮ᱾ ᱧᱮᱞ ᱫᱟᱲᱮᱭᱟᱭ ᱠᱟᱱᱟ ᱯᱮ᱾ ᱱᱤᱛᱚᱜ ᱫᱚ ᱠᱩᱞᱤ ᱨᱮᱦᱚᱸ ᱞᱮ ᱵᱟᱭ ᱨᱚᱲᱟ᱾ ᱵᱟᱝ ᱨᱚᱲ ᱟᱛᱮᱱ ᱜᱮ ᱱᱚᱣᱟ ᱢᱟᱠᱚ ᱠᱟᱹᱢᱤᱭᱟ ᱛᱷᱤᱨ ᱛᱷᱤᱨ ᱛᱮ᱾ ᱟᱫᱚ ᱠᱚᱨᱟᱣᱮᱫᱼᱟᱭ᱾ ᱱᱚᱜᱼᱚᱭ ᱥᱟᱠᱟᱢ ᱠᱚᱞᱮ ᱟᱹᱜᱩ ᱟᱠᱟᱫᱼᱟ, ᱟᱹᱣᱨᱤ ᱞᱮ ᱯᱷᱩᱲᱩᱜᱟ, ᱯᱷᱩᱲᱩᱜᱟᱞᱮ ᱱᱟᱜ, ᱧᱮᱞ ᱫᱟᱲᱮᱭᱟᱜ ᱠᱟᱱᱟ ᱯᱮ᱾ ᱪᱮᱫ ᱵᱚ? ᱟᱞᱮ ᱫᱚ ᱨᱟᱜᱮᱜᱼᱟ ᱞᱮ, ᱨᱮᱸᱜᱮᱡᱮᱫ ᱞᱮᱭᱟ, ᱫᱟᱠᱟ ᱞᱮ ᱡᱚᱢᱟ ᱱᱤᱛᱚᱜ ᱫᱚ᱾ ᱮ ᱡᱷᱤ, ᱟᱞᱮ ᱫᱚ ᱵᱟᱭ ᱠᱩᱥᱤᱭᱟᱞᱮ ᱠᱟᱱᱟ᱾ ᱵᱟᱦᱟ ᱞᱮ ᱞᱟᱜᱟᱣ ᱧᱚᱜ ᱟᱠᱟᱜᱼᱟ᱾ ᱱᱚᱣᱟ ᱠᱩᱥᱵᱤ ᱵᱟᱦᱟ ᱫᱚ ᱮᱠᱪᱩᱭᱮᱞᱤ ᱞᱚᱠᱷᱢᱤ ᱯᱩᱡᱟᱹ ᱨᱮᱞᱮ ᱟᱹᱜᱩ ᱞᱮᱜᱼᱟ᱾ ᱟᱫᱚ ᱯᱷᱨᱤᱡᱽ ᱨᱮᱞᱮ ᱫᱚᱦᱚ ᱞᱮᱜᱼᱟ᱾ ᱯᱷᱨᱤᱡᱽ ᱨᱮᱞᱮ ᱫᱚᱦᱚ ᱞᱮᱜᱼᱟ, ᱟᱫᱚ ᱛᱟᱡᱟ ᱜᱮ ᱛᱟᱦᱮᱸ ᱠᱟᱱᱟ, ᱵᱟᱹᱠᱤ ᱨᱮ ᱧᱮᱞ ᱫᱟᱲᱮᱭᱟᱜ ᱠᱟᱱ ᱜᱮᱭᱟ ᱯᱮ᱾ ᱟᱫᱚ ᱱᱚᱜᱼᱚᱭ ᱱᱚᱰᱮ ᱞᱮ ᱟᱠᱟ ᱠᱟᱫᱟ ᱛᱮᱦᱮᱧ ᱫᱚ᱾ ᱞᱟᱜᱮᱜᱼᱟ᱾ ᱱᱩᱭ ᱫᱚ ᱵᱟᱹᱵᱩ ᱟᱡ ᱦᱟᱛᱚᱢ ᱵᱩᱲᱦᱤ᱾ ᱮ, ᱵᱩᱲᱦᱤ ᱫᱚ ᱵᱟᱝ, ᱮᱱᱛᱮ᱾ ᱦᱟᱛᱚᱢ ᱠᱟᱱᱟᱭ, ᱧᱮᱞ ᱫᱟᱲᱮᱭᱟᱭ ᱠᱟᱱᱟ ᱯᱮ᱾ ᱦᱟᱭ᱾ ᱡᱟᱦᱟᱸ ᱠᱚᱨᱮ ᱯᱮ ᱧᱟᱢᱮᱭᱟ, ᱠᱩᱞᱤ ᱧᱚᱜ ᱯᱮ ᱛᱟᱵᱚ᱾ ᱵᱟᱹᱨᱯᱟᱫᱟ ᱵᱟᱡᱟᱨ ᱨᱮᱜᱮ᱾ ᱚᱠᱟᱨᱮᱢ ᱛᱟᱦᱮᱱ ᱠᱟᱱᱟ, ᱞᱟᱹᱭ ᱧᱚᱜ ᱟᱠᱚ ᱢᱮ᱾ ᱵᱟᱨᱤᱯᱚᱫᱟ ᱨᱮ ᱤᱧ ᱫᱚᱧ ᱛᱟᱦᱮᱱ ᱠᱟᱱᱟ᱾ ᱵᱟᱨᱤᱯᱚᱫᱟ ᱠᱚ ᱪᱟᱞᱟᱜ ᱡᱚᱦᱚᱜ ᱫᱟᱠᱟ ᱡᱚᱢ ᱠᱚ ᱵᱚᱞᱚ ᱛᱚᱨᱟᱜ᱾ ᱦᱳᱭ, ᱫᱟᱠᱟ ᱡᱚᱢ ᱠᱚ᱾ ᱦᱮᱸ, ᱵᱟᱨᱤᱯᱚᱫᱟ ᱠᱚ ᱡᱟᱦᱟᱸᱭ ᱠᱚ ᱱᱟᱦᱟᱜ ᱯᱮ ᱪᱟᱞᱟᱜᱼᱟ, ᱫᱟᱠᱟ ᱡᱚᱢ ᱱᱟᱦᱟᱜ ᱵᱚᱞᱚᱱ ᱯᱮ᱾ ᱫᱟᱠᱟ ᱠᱚ ᱨᱮᱸᱜᱮᱡ ᱯᱮ ᱠᱷᱟᱱ ᱫᱚ ᱱᱟᱦᱟᱜ, ᱱᱚᱣᱟ ᱨᱮᱜᱮ ᱱᱟᱦᱟᱜ ᱠᱚᱢᱮᱱᱴ ᱜᱚᱫ ᱠᱟᱜ ᱯᱮ ᱟᱨ ᱱᱟᱦᱟᱜ ᱠᱚ ᱞᱟᱹᱭ ᱟᱞᱮᱭᱟ, ᱛᱟᱨᱯᱚᱨᱮ ᱱᱟᱦᱟᱜ ᱫᱟᱠᱟ ᱡᱚᱢ ᱱᱟᱦᱟᱜ ᱵᱚᱞᱚᱱ ᱯᱮ ᱱᱟᱦᱟᱜ᱾ ᱚᱱᱮ ᱚᱱᱠᱟ ᱛᱚᱵᱮ᱾ ᱢᱤᱫᱴᱟᱝ ᱠᱷᱟᱥ ᱠᱷᱚᱵᱚᱨ, ᱡᱟᱦᱟᱱᱟᱜ ᱠᱚ ᱢᱟᱱᱮ ᱦᱮᱞᱛᱷ ᱠᱚ ᱠᱷᱟᱨᱟᱯ ᱛᱟᱦᱮᱱᱟ, ᱟᱨ ᱡᱟᱦᱟᱱᱟᱜ ᱠᱚ ᱪᱮᱠᱟᱯ ᱵᱟᱠᱷᱨᱟ ᱯᱮ ᱥᱮᱱᱚᱜᱼᱟ, ᱟᱞᱴᱨᱟᱥᱟᱣᱩᱱᱰ ᱯᱷᱟᱞᱴᱨᱟᱥᱟᱣᱩᱱᱰ ᱡᱟᱦᱟᱱᱟᱜ ᱜᱮ, ᱟᱞᱮ ᱥᱟᱶ ᱠᱚᱱᱴᱟᱠᱴ ᱫᱚᱦᱚᱭ ᱯᱮ᱾ ᱱᱩᱭ ᱛᱟᱞᱮ ᱚᱱᱟ ᱢᱤᱫᱴᱟᱝ ᱠᱞᱤᱱᱤᱠ ᱨᱮ ᱠᱟᱹᱢᱤ ᱠᱟᱱᱟᱭ, ᱦᱮᱞᱯ ᱫᱟᱲᱮᱭᱟᱯᱮᱭᱟᱞᱮ᱾ ᱱᱤᱦᱟᱹᱛ ᱛᱮ᱾ ᱜᱟᱛᱮ ᱠᱚ, ᱱᱤᱛᱚᱝ ᱢᱤᱫᱴᱟᱝ ᱠᱷᱟᱥ ᱢᱮᱦᱢᱟᱱ ᱥᱟᱞᱟᱜ ᱤᱧ ᱤᱱᱴᱨᱳᱰᱟᱠᱥᱚᱱ ᱦᱚᱪᱚ ᱯᱮᱭᱟ᱾ ᱠᱩᱞᱤᱭᱮᱭᱟᱵᱚ ᱪᱮᱫ ᱞᱮᱠᱟ ᱠᱚ ᱵᱚᱸᱜᱟ ᱠᱮᱜᱼᱟ, ᱚᱠᱟ ᱨᱤᱱᱤᱡ ᱠᱟᱱᱟᱭ, ᱟᱨ ᱠᱩᱞᱤᱭᱮᱭᱟᱵᱚ, ᱟᱡ ᱜᱮᱵᱚ ᱠᱩᱞᱤᱭᱮᱭᱟ᱾ ᱡᱚᱦᱟᱨ ᱜᱮ ᱥᱟᱱᱟᱢ ᱠᱚ᱾ ᱤᱧ ᱫᱚ ᱱᱚᱰᱮᱱᱤᱡ ᱜᱮ ᱠᱟᱹᱱᱟᱹᱧ᱾ ᱱᱩᱭ ᱫᱚ ᱛᱟᱞᱮ ᱦᱤᱞᱤ ᱦᱚᱲ ᱠᱟᱱᱟᱭ᱾ ᱦᱤᱞᱤ ᱦᱚᱲ? ᱢᱟᱱᱮ ᱤᱧ ᱫᱚ ᱦᱤᱞᱤ ᱦᱚᱲ, ᱢᱟᱱᱮ ᱦᱤᱞᱤ ᱠᱟᱱᱟᱭ, ᱦᱤᱞᱤ ᱠᱟᱱᱟᱭ ᱛᱟᱞᱮ᱾ ᱟᱫᱚ ᱱᱤᱛᱚᱜ ᱜᱮ ᱵᱚᱸᱜᱟ ᱠᱷᱚᱱ ᱞᱮ ᱨᱩᱣᱟᱹᱲ ᱮᱱᱟ, ᱡᱚᱢ ᱵᱟᱲᱟ ᱦᱩᱭᱱᱟ᱾ ᱟᱫᱚ ᱦᱚᱞᱟᱭ ᱫᱟᱜ ᱵᱟᱲᱟᱭᱮᱫ ᱛᱟᱦᱮᱱ, ᱦᱚᱞᱟ ᱵᱚᱨᱚ ᱵᱚᱨᱚ ᱜᱮ ᱵᱩᱡᱷᱟᱹᱣᱮᱫᱼᱟ, ᱠᱤᱱᱛᱩ ᱪᱟᱸᱫᱳ ᱵᱚᱸᱜᱟ ᱟᱥᱤᱨᱵᱟᱫᱽ ᱛᱮ ᱟᱹᱰᱤ ᱟᱹᱰᱤ ᱥᱟᱨᱦᱟᱣ᱾ ᱟᱨ ᱱᱚᱣᱟ ᱫᱚ ᱟᱵᱚ ᱥᱟᱱᱛᱟᱲ ᱵᱟᱠᱷᱨᱟ ᱟᱹᱰᱤ ᱢᱟᱨᱟᱝ ᱯᱟᱨᱟᱵᱽ ᱠᱟᱱᱟ, ᱟᱯᱮ ᱦᱚᱸᱯᱮ ᱵᱟᱲᱟᱭ ᱫᱟᱲᱮᱭᱟᱜ ᱠᱟᱱ ᱜᱮᱭᱟ᱾ ᱱᱚᱣᱟ ᱫᱚ ᱦᱩᱭᱱᱟ ᱢᱚᱬᱮ ᱢᱟᱦᱟ ᱥᱚᱦᱨᱟᱭ᱾ ᱛᱮᱦᱮᱧ ᱫᱚ ᱦᱩᱭᱱᱟ ᱫᱟᱠᱟ, ᱟᱨ ᱵᱟᱲᱟᱭ ᱜᱮᱭᱟᱢ, ᱜᱟᱯᱟ ᱫᱚ ᱟᱲᱟᱜ ᱱᱟᱦᱟᱜ, ᱟᱨ ᱢᱮᱭᱟᱝ ᱫᱚ ᱡᱟᱡᱽᱞᱮ ᱱᱟᱦᱟᱜ, ᱟᱨ ᱫᱚᱥᱟᱨ ᱦᱤᱞᱳᱜ ᱫᱚ ᱱᱟᱦᱟᱜ ᱤᱧ ᱦᱚᱸ ᱤᱱᱟᱹᱜ ᱫᱚ ᱵᱟᱹᱧ ᱵᱟᱲᱟᱭ ᱜᱚᱫ ᱟᱠᱟᱫᱼᱟ᱾ ᱵᱟᱰᱟᱭ ᱜᱮᱭᱟᱵᱚᱱ ᱱᱮᱛᱟᱨ ᱨᱮᱱ ᱠᱚᱲᱟ ᱟᱨ ᱠᱩᱲᱤ ᱢᱟ ᱵᱮᱥ ᱴᱷᱤᱠ ᱵᱟᱵᱚ ᱵᱟᱲᱟᱭᱟ᱾ ᱱᱮᱛᱟᱨ ᱢᱟ ᱚᱱᱮ ᱵᱟᱠᱚ ᱢᱮᱱᱟ, ᱦᱟᱲᱟᱢ ᱥᱩᱨ ᱨᱮ ᱫᱩᱲᱩᱵ ᱢᱟᱵᱚ ᱞᱟᱡᱟᱣ ᱜᱮᱵᱚ ᱵᱩᱡᱷᱟᱹᱣᱟ᱾ ᱚᱱᱟ ᱪᱤᱠᱟᱹ ᱡᱚᱛᱚ ᱠᱟᱛᱷᱟ ᱵᱟᱵᱚ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱥᱟᱱᱟᱢ ᱠᱚᱜᱮ ᱡᱚᱦᱟᱨ᱾ ᱦᱟᱭ᱾ ᱢᱟ ᱱᱚᱛᱮ᱾ ᱡᱚᱦᱟᱨ ᱜᱮ᱾ ᱰᱟᱹᱝᱨᱤ ᱠᱚ ᱟᱹᱜᱩ ᱠᱮᱫ ᱠᱚᱣᱟ ᱪᱮ? ᱟᱹᱣᱨᱤᱭᱟ᱾ ᱛᱚᱞ ᱦᱟᱛᱟᱲᱮ ᱯᱮ, ᱚᱱᱛᱮ ᱨᱮᱠᱚ ᱟᱹᱜᱩ ᱠᱮᱫ ᱠᱚ ᱠᱷᱟᱱ᱾ ᱱᱚᱣᱟ ᱫᱚ ᱚᱞᱚᱜ ᱞᱟᱹᱜᱤᱫ ᱠᱩᱨᱩᱢᱩᱴᱩ ᱞᱮ ᱪᱷᱩᱴᱟᱹᱣ ᱟᱠᱟᱱᱟ᱾ ᱥᱚᱨᱦᱟᱭ ᱚᱞᱚᱜ᱾ ᱥᱚᱨᱦᱟᱭ ᱚᱞᱚᱜ᱾ ᱠᱷᱟᱛᱟ ᱨᱮ ᱚᱞᱚᱜ ᱫᱚ ᱵᱟᱝᱟ᱾ ᱱᱩᱠᱤᱱ ᱫᱚ ᱦᱩᱭᱩᱜ ᱠᱟᱱᱟ ᱠᱤᱱ ᱡᱚᱲ ᱠᱩᱲᱤ ᱡᱷᱤᱸᱜᱟᱹ ᱵᱟᱦᱟ᱾ ᱦᱳᱭ, ᱥᱚᱨᱦᱟᱭ ᱚᱞᱚᱜ ᱠᱤᱱ ᱵᱟᱲᱟᱭᱟ᱾ ᱥᱚᱨᱦᱟᱭ ᱚᱞᱚᱜ ᱠᱤᱱ ᱵᱟᱲᱟᱭᱟ᱾ ᱚᱱᱟ ᱠᱷᱟᱛᱟ ᱨᱮ ᱚᱞᱚᱜ ᱫᱚ ᱵᱟᱹᱠᱤᱱ ᱵᱟᱲᱟᱭᱟ᱾ ᱠᱷᱟᱛᱟ ᱨᱮ ᱚᱞᱚᱜ ᱫᱚ ᱵᱟᱹᱠᱤᱱ ᱵᱟᱲᱟᱭᱟ᱾ ᱧᱮᱞ ᱠᱤᱱ ᱯᱮ, ᱟᱞᱮᱨᱮᱱ ᱡᱚᱲ ᱠᱩᱲᱤ ᱪᱮᱫ ᱞᱮᱠᱟ ᱠᱤᱱ ᱧᱮᱞᱚᱜ ᱠᱟᱱᱟ᱾ ᱛᱚᱵᱮ ᱱᱟᱛᱮ ᱯᱟᱪᱷᱮ ᱛᱤᱱᱟᱹᱜ ᱰᱷᱮᱨᱚᱜ ᱠᱟᱱᱟ᱾ ᱵᱟᱭ ᱜᱟᱱᱚᱜ ᱠᱟᱱ᱾ ᱵᱟᱭ ᱜᱟᱱᱚᱜ ᱠᱟᱱ ᱫᱚ ᱛᱟᱹᱞᱤᱧ ᱚᱠᱟ ᱞᱮᱠᱟ ᱠᱮᱜᱼᱟ ᱞᱤᱧ᱾ ᱡᱚᱲ ᱠᱩᱲᱤ ᱡᱷᱤᱸᱜᱟᱹ ᱵᱟᱦᱟ᱾ ᱫᱟᱜ ᱠᱮᱜᱼᱟ ᱵᱤᱱ ᱪᱮ? ᱫᱟᱜ ᱫᱚ ᱵᱟᱝᱟ, ᱵᱤᱥᱛᱤ ᱫᱚ ᱵᱟᱹᱧ ᱤᱭᱟᱹ ᱠᱟᱫᱟ᱾ ᱡᱟᱹᱥᱛᱤ ᱟᱞᱚᱵᱮᱱ ᱯᱤᱴᱷᱟᱹᱭᱟ᱾ ᱰᱷᱚᱲᱟ ᱥᱩᱱᱫᱚᱨ ᱛᱟᱦᱮᱸ ᱠᱚᱜ᱾ ᱵᱟᱛᱟᱣ ᱟᱠᱟᱫ ᱵᱤᱱ᱾ ᱠᱤ ᱦᱮᱞᱟ ᱵᱟᱹᱵᱩ ᱠᱮ ᱫᱮᱠᱷᱱᱟ᱾ ᱱᱚᱜᱼᱚᱭ ᱢᱤᱫᱴᱟᱝ ᱦᱤᱨᱳ ᱠᱚᱲᱟ᱾ ᱠᱤ ᱜᱮᱴᱟᱯ᱾ ᱱᱚᱣᱟ ᱫᱚ ᱥᱚᱨᱦᱟᱭ ᱨᱮᱭᱟᱜ ᱜᱮᱴᱟᱯ ᱠᱟᱱᱟ᱾ ᱢᱤᱫᱴᱟᱝ ᱵᱮᱥ ᱠᱟᱛᱷᱟᱧ ᱞᱟᱹᱭ ᱟᱵᱤᱱᱟ᱾ ᱵᱷᱩᱸᱰᱤ ᱫᱚ, ᱵᱷᱩᱸᱰᱤ ᱵᱟᱵᱚᱱ ᱢᱮᱛᱟᱜᱼᱟ, ᱵᱷᱩᱸᱰᱤ ᱵᱚᱱ ᱜᱮᱫ ᱠᱚᱣᱟ᱾ ᱟᱨ ᱵᱚ? ᱚᱱᱟ ᱨᱮ ᱱᱚᱣᱟ ᱡᱚ ᱦᱚᱞᱚᱝ ᱵᱚᱱ ᱥᱤᱯᱤᱭᱟ, ᱚᱸᱰᱮ ᱵᱚᱱ ᱢᱤᱫ ᱴᱷᱮᱱ ᱵᱚᱱ ᱥᱤᱯᱤᱭᱟ ᱟᱨ ᱵᱚᱱ ᱱᱚᱝᱠᱟ ᱵᱚᱱ ᱵᱮᱱᱟᱣᱟ᱾ ᱤᱧ ᱵᱟᱰᱟᱭᱮᱫ᱾ ᱞᱚᱜᱚᱱ᱾ ᱤᱧ ᱫᱚ ᱵᱟᱹᱧ ᱵᱟᱰᱟᱭᱟ ᱤᱱᱟᱹᱜ ᱢᱟᱨᱟᱝ ᱥᱚᱦᱨᱟᱭ ᱨᱮ᱾ ᱱᱮᱛᱟᱨ ᱢᱟ ᱚᱞ ᱪᱤᱠᱤ ᱚᱞ ᱦᱚᱸᱞᱮ ᱦᱤᱲᱤᱧ ᱪᱟᱵᱟ ᱠᱮᱜᱼᱟ, ᱮᱰᱢᱤᱥᱚᱱ ᱦᱚᱸ ᱵᱟᱞᱮ ᱮᱰᱢᱤᱥᱚᱱᱚᱜ ᱠᱟᱱᱟ ᱵᱟ᱾ ᱵᱤᱱ ᱵᱚᱰᱚᱡᱮᱜᱼᱟ? ᱠᱟᱥᱢᱟᱨ, ᱠᱟᱥᱢᱟᱨ ᱥᱟᱠᱟᱢ᱾ ᱪᱤᱠᱟᱹᱭ ᱞᱟᱹᱜᱤᱫ ᱵᱤᱱ? ᱚᱱᱟ ᱫᱚ ᱚᱞ ᱞᱟᱹᱜᱤᱫ ᱞᱮ᱾ ᱦᱮᱸ᱾ ᱟᱨ ᱚᱞ ᱠᱟᱛᱮ ᱛᱟᱨᱯᱚᱨᱮ ᱥᱤᱸᱫᱩᱨ ᱠᱚᱞᱮ ᱴᱤᱰᱟᱹᱜᱟᱜᱼᱟ, ᱥᱤᱸᱫᱩᱨ ᱠᱚ ᱴᱤᱰᱟᱹᱜ ᱠᱟᱛᱮ ᱜᱷᱟᱥ ᱠᱚ ᱚᱱᱠᱟ ᱛᱮᱞᱮ ᱮᱢᱟᱜᱼᱟ᱾ ᱛᱟᱨᱯᱚᱨᱮ ᱰᱟᱹᱝᱨᱤ ᱞᱮ ᱠᱷᱟᱹᱲ ᱠᱚᱣᱟᱞᱮ ᱜᱚᱲᱟ ᱛᱮ᱾ ᱱᱚᱣᱟ ᱫᱚ ᱮᱱᱟᱝ ᱡᱚ ᱵᱚᱱ ᱢᱮᱱᱮᱜᱼᱟ ᱛᱟᱦᱮᱱ, ᱚᱞᱚᱜ ᱵᱚᱱ ᱪᱟᱞᱟᱜᱼᱟ᱾ ᱱᱚᱣᱟ ᱫᱚ ᱦᱩᱭᱩᱜ ᱠᱟᱱᱟ, ᱱᱚᱜᱼᱚᱭ ᱱᱚᱝᱠᱟ ᱞᱮ ᱚᱞᱮᱜᱼᱟ᱾ ᱠᱷᱟᱛᱟ ᱨᱮᱫᱚ ᱵᱟᱝᱟ, ᱡᱚ ᱥᱚᱨᱦᱟᱭ ᱨᱮ ᱟᱵᱚ ᱡᱚ ᱵᱚᱱ ᱚᱞᱟ, ᱚᱱᱮ ᱚᱱᱟ ᱠᱟᱱᱟ᱾ ᱧᱮᱞ ᱯᱮ ᱪᱮᱫ ᱞᱮᱠᱟ ᱞᱮ ᱚᱞᱚᱜ ᱠᱟᱱᱟ᱾ ᱱᱚᱣᱟ ᱫᱚ ᱛᱟᱞᱮ ᱤᱛᱩᱱ ᱟᱥᱲᱟ᱾ ᱱᱚᱰᱮ ᱰᱟᱺᱜᱩᱣᱟᱹ ᱠᱩᱲᱤ ᱠᱚ ᱪᱮᱫᱚᱜ ᱢᱟ ᱱᱚᱰᱮ᱾ ᱱᱚᱣᱟ ᱫᱚ ᱟᱞᱮ ᱡᱚ ᱚᱞᱚᱜ ᱠᱩᱲᱤ᱾ ᱧᱮᱞ ᱠᱤᱱ ᱯᱮ ᱛᱟᱞᱮ, ᱚᱞᱚᱜ ᱠᱩᱲᱤ ᱚᱞᱚᱜ ᱠᱟᱱᱟ ᱠᱤᱱ᱾ ᱨᱟᱭ ᱨᱟᱭ ᱠᱤᱱ ᱚᱞᱮᱜᱼᱟ, ᱮᱠᱫᱚᱢ ᱠᱷᱟᱛᱟ ᱦᱚᱸ ᱵᱟᱹᱱᱩᱜ, ᱯᱮᱱ ᱦᱚᱸ ᱵᱟᱹᱱᱩᱜ, ᱠᱷᱟᱹᱞᱤ ᱢᱮᱥᱤᱱ ᱞᱮᱠᱟ, ᱠᱚᱢᱯᱩᱴᱟᱨ ᱞᱮᱠᱟ ᱠᱤᱱ ᱪᱷᱟᱯᱟ ᱤᱫᱤ᱾ ᱢᱤᱫ ᱦᱚᱲ ᱫᱚ ᱴᱤᱯ ᱮ ᱚᱛᱟ ᱤᱫᱤ, ᱟᱨᱟᱜ ᱴᱤᱯ ᱮ ᱚᱛᱟ ᱤᱫᱤ᱾ ᱧᱮᱞ ᱫᱟᱲᱮᱭᱟᱜ ᱠᱟᱱᱟ ᱯᱮ ᱦᱟᱱᱮ ᱛᱟᱨᱟ᱾ ᱟᱨ ᱢᱤᱫ ᱦᱚᱲ ᱫᱚ ᱜᱟᱨ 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 ᱤᱫᱤ᱾ ᱪᱚᱞᱚ ᱟᱨᱦᱚᱸ ᱢᱟᱲᱟᱝ ᱥᱮᱫ ᱠᱚᱱᱴᱤᱱᱤᱭᱩ ᱛᱟᱦᱮᱱ ᱢᱟ, ᱧᱮᱞ ᱟᱵᱚ ᱪᱮᱫ ᱞᱮᱠᱟ ᱠᱤᱱ ᱚᱞᱚᱜ ᱠᱟᱱᱟ, ᱪᱮᱫ ᱞᱮᱠᱟ ᱠᱤᱱ ᱯᱟᱥ ᱮᱜᱼᱟ ᱠᱤᱱ ᱪᱮ ᱯᱷᱮᱞᱚᱜ ᱠᱟᱱᱟ ᱠᱤᱱ᱾ ᱡᱚᱲ ᱠᱩᱲᱤ᱾ ᱡᱚᱲ ᱠᱩᱲᱤ ᱡᱷᱤᱸᱜᱟᱹ ᱵᱟᱦᱟ᱾ ᱱᱩᱭ ᱫᱚ ᱤᱧᱤᱡ ᱥᱮᱠᱮᱱᱰ ᱦᱤᱨᱳ, ᱱᱩᱭ ᱫᱚ᱾ ᱠᱩᱥᱤᱭᱟᱹᱧ ᱠᱟᱱᱟ ᱪᱮ ᱵᱟᱝ? ᱠᱩᱥᱤᱭᱟᱭ ᱠᱟᱱᱟᱢ ᱥᱮ ᱵᱟᱝᱟ? ᱦᱳᱭ᱾ ᱡᱚᱢ ᱢᱤᱞᱟ ᱵᱚ᱾ ᱦᱮᱸ ᱢᱟᱥᱴᱟᱨ, ᱱᱚᱰᱮ ᱴᱤᱯ ᱢᱮ᱾ ᱟᱯᱮ ᱟᱯᱮ ᱨᱚᱦᱚ ᱨᱚᱦᱚ᱾ ᱟᱯᱮ ᱟᱯᱮ ᱨᱚᱦᱚ ᱨᱚᱦᱚ᱾ ᱤᱧ ᱢᱟ ᱵᱟᱲᱟ ᱫᱷᱟᱢᱟᱠᱟ᱾ ᱪᱷᱳᱴᱟ ᱯᱟᱠᱮᱴ ᱵᱟᱲᱟ ᱫᱷᱟᱢᱟᱠᱟ᱾ ᱠᱟᱱᱟᱭ᱾ ᱛᱟᱞᱮ᱾ ᱛᱟᱞᱮ᱾ ᱴᱤᱯ᱾ ᱥᱚᱨᱠᱟᱨ ᱴᱤᱯ᱾ ᱥᱚᱨᱠᱟᱨ ᱴᱤᱯ ᱫᱚ ᱵᱟᱝᱟ᱾ ᱫᱚᱦᱲᱟᱭ ᱯᱮ᱾ ᱚᱠᱟ ᱥᱮᱫ ᱛᱮ ᱦᱤᱡᱩᱜ ᱠᱟᱱᱟ, ᱚᱠᱟ ᱥᱮᱫ ᱠᱷᱚᱱᱟᱜ ᱦᱮᱡ ᱮᱱᱟ? ᱜᱷᱟᱨ ᱜᱷᱟᱨᱮ ᱟᱹᱪᱩᱨᱚᱜ ᱠᱟᱱᱟ ᱱᱩᱭ ᱚᱞᱚᱜ ᱠᱩᱲᱤ ᱢᱟ᱾ ᱛᱮᱦᱮᱧ ᱢᱟ ᱢᱳᱵᱟᱭᱤᱞ ᱦᱚᱸ ᱵᱟᱭ ᱩᱰᱩᱠᱚᱜ ᱠᱟᱱ᱾ ᱯᱟᱨᱚᱢ ᱪᱟᱞᱟᱜ ᱠᱟᱱ᱾ ᱢᱟᱢᱩ ᱦᱚᱸ ᱵᱷᱟᱲᱟ ᱵᱚᱱ ᱟᱹᱜᱩᱭᱟ ᱥᱮ᱾ ᱦᱚᱞᱟ ᱩᱢ ᱠᱟᱱᱟ, ᱛᱮᱦᱮᱧ ᱫᱚ ᱵᱟᱝᱟ, ᱛᱮᱦᱮᱧ ᱫᱚ ᱯᱟᱛᱲᱟ ᱫᱟᱠᱟᱭᱮᱜᱼᱟ ᱜᱚᱴᱟ ᱥᱤᱧ᱾ ᱚᱞᱮ ᱩᱢ ᱮᱱᱟ ᱡᱚᱜ ᱢᱟᱹᱡᱷᱤ᱾ ᱨᱟᱦᱟ ᱵᱟᱹᱧ ᱜᱟᱱᱮᱫ᱾ ᱛᱮᱦᱮᱧ ᱫᱚᱞᱮ ᱫᱟᱠᱟᱭ ᱡᱚᱜ ᱢᱟᱹᱡᱷᱤ᱾ ᱩᱱᱟᱹᱜ ᱡᱳᱨᱮᱢ ᱥᱟᱣᱩᱱᱰ ᱟᱠᱟᱫ ᱫᱚ ᱚᱱᱟᱜᱮ᱾ ᱦᱚᱞᱟ ᱫᱚᱞᱮ ᱛᱮᱦᱮᱧ ᱫᱚᱞᱮ ᱫᱟᱠᱟᱭᱮᱜᱼᱟ᱾ ᱜᱟᱯᱟ ᱫᱚᱞᱮ ᱟᱲᱟᱜ ᱠᱟᱠᱚ᱾ ᱪᱟᱞᱟᱜ ᱫᱟᱹᱭ, ᱜᱟᱯᱟ ᱫᱚᱞᱮ ᱟᱲᱟᱜ ᱨᱟᱲᱟ ᱠᱚᱣᱟ᱾ ᱛᱮᱦᱮᱧ ᱟᱨ ᱜᱟᱯᱟ ᱫᱤᱱ ᱜᱮ ᱚᱞᱚᱜ ᱢᱮ᱾ ᱟᱨᱦᱚᱸ ᱠᱟᱞᱚᱢ ᱚᱱᱠᱟ ᱜᱮ᱾ ᱢᱟᱢᱩ ᱞᱮᱠᱟ ᱜᱮ᱾ ᱠᱚᱣᱟ ᱟᱪᱪᱷᱟ ᱴᱟᱠᱟ ᱨᱮ ᱡᱚᱲᱟ ᱠᱩᱥᱵᱤ ᱵᱟᱦᱟ ᱟᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱛᱮᱠᱚ ᱮᱴᱮᱫ ᱟᱠᱟᱱᱟ, ᱪᱟᱨᱮᱡ ᱛᱮᱠᱚ ᱵᱟᱛᱟ ᱟᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱮᱱᱟᱝ ᱠᱚ ᱢᱮ᱾ ᱠᱚᱣᱟ ᱟᱪᱪᱷᱟ ᱴᱟᱠᱟ ᱨᱮ ᱡᱚᱲᱟ ᱠᱩᱥᱵᱤ ᱵᱟᱦᱟ ᱟᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱡᱚᱲᱟ ᱠᱩᱥᱵᱤ᱾ ᱱᱚᱝᱠᱟ ᱧᱚᱜᱚᱜ ᱯᱮ᱾ ᱵᱚᱸᱜᱟᱭ ᱢᱩᱞᱩᱜ ᱮᱱᱟ᱾ ᱤᱦᱚ ᱱᱟᱭᱚ ᱯᱤᱛᱚᱞ ᱛᱤᱨᱭᱳ ᱠᱤᱨᱤᱧᱟᱹᱧ ᱢᱮ᱾ ᱟᱭᱳ ᱞᱮᱠᱟ ᱵᱟᱯᱮ ᱦᱤᱞᱟᱹᱜ ᱠᱟᱱ ᱫᱚ, ᱫᱟᱹᱭ ᱢᱟ ᱵᱟᱭ ᱦᱤᱞᱟᱹᱜ ᱠᱟᱱ᱾ ᱢᱤᱫ ᱫᱷᱟᱣ ᱛᱮ ᱦᱤᱞᱟᱹᱜ ᱯᱮ᱾ ᱟᱨ ᱢᱤᱫ ᱫᱷᱟᱣ᱾ ᱢᱤᱫ ᱫᱷᱟᱣ ᱛᱮ ᱞᱩᱦᱩᱠ ᱯᱮ᱾ ᱯᱷᱩᱞ ᱢᱟ ᱵᱟᱭ ᱦᱤᱞᱟᱹᱜ ᱠᱟᱱ᱾ ᱟᱢ ᱫᱚ ᱵᱟᱢ ᱦᱤᱞᱟᱹᱣ ᱩᱛᱟᱹᱨ ᱞᱮᱠᱟ ᱵᱟᱢ ᱧᱮᱞᱚᱜ ᱠᱟᱱᱟ᱾ ᱚᱠᱟ ᱥᱮᱱ ᱛᱮᱠᱚ ᱪᱟᱞᱟᱜᱼᱟ? ᱚᱱᱠᱟ ᱛᱮᱜᱮ᱾ ᱥᱚᱦᱨᱟᱭ ᱵᱟᱝ ᱵᱷᱟᱹᱭ, ᱫᱟᱸᱥᱟᱭ ᱵᱚᱸᱜᱟ ᱧᱤᱨᱮᱱᱟ, ᱥᱚᱦᱨᱟᱭ ᱵᱚᱸᱜᱟ ᱵᱚᱞᱚᱭᱮᱱᱟ᱾ ᱫᱮᱥᱮ ᱱᱟᱭᱚ ᱜᱚ, ᱫᱮᱥᱮ ᱱᱟᱭᱚ ᱜᱚ, ᱯᱤᱛᱚᱞ ᱛᱤᱨᱭᱟ᱾ ᱠᱩᱲᱤ ᱦᱚᱸ᱾ ᱫᱟᱸᱥᱟᱭ ᱵᱚᱸᱜᱟ ᱧᱤᱨᱮᱱᱟ, ᱥᱚᱦᱨᱟᱭ ᱵᱚᱸᱜᱟᱭ ᱥᱮᱴᱮᱨᱮᱱᱟ᱾ ᱫᱮᱥᱮ ᱱᱟᱭᱚ ᱜᱚ, ᱫᱮᱥᱮ ᱱᱟᱭᱚ ᱜᱚ, ᱱᱟᱣᱟ ᱦᱟᱴᱟᱜ ᱠᱤᱨᱤᱧᱟᱹᱧ ᱢᱮ᱾ ᱫᱮᱥᱮ ᱱᱤᱧ ᱫᱚ ᱱᱟᱭᱚ ᱜᱚ, ᱱᱤᱧ ᱫᱚ ᱱᱟᱭᱚ ᱜᱚ, ᱜᱟᱹᱭ ᱠᱚ ᱪᱩᱢᱟᱹᱲᱟ᱾ ᱥᱟᱱᱟᱢ ᱠᱚ ᱥᱟᱹᱜᱩᱱ ᱥᱤᱸᱜᱟᱹᱲ, ᱥᱚᱦᱨᱟᱭ ᱵᱟᱠᱷᱨᱟ ᱛᱮ ᱡᱚᱦᱟᱨ ᱜᱮ᱾ ᱟᱨ ᱪᱮᱫ ᱞᱮᱠᱟ ᱥᱚᱦᱨᱟᱭ ᱠᱚᱯᱮ ᱢᱟᱱᱟᱣ ᱵᱟᱲᱟ ᱠᱮᱜᱼᱟ, ᱞᱟᱹᱭ ᱢᱟ ᱚᱱᱛᱮ ᱠᱷᱚᱱ ᱜᱮ, ᱠᱚᱢᱮᱱᱴ ᱵᱚᱠᱥ ᱨᱮ ᱠᱚᱢᱮᱱᱴ ᱢᱟ᱾ ᱧᱮᱞ ᱠᱮᱜᱼᱟ ᱯᱮ ᱪᱮᱫ ᱞᱮᱠᱟ ᱞᱮ ᱪᱮᱠᱟ ᱠᱮᱜᱼᱟ? ᱫᱟᱠᱟ ᱠᱮᱜᱼᱟ ᱞᱮ ᱟᱨ ᱜᱟᱯᱟ ᱫᱚᱞᱮ ᱟᱲᱟᱜ ᱠᱚᱣᱟ᱾ ᱟᱨ ᱧᱮᱞ ᱟᱯᱮ ᱜᱟᱯᱟ ᱦᱟᱸᱜ ᱵᱞᱚᱜ ᱨᱮ ᱪᱮᱫ ᱠᱚᱞᱮ ᱪᱮᱠᱟᱭᱮᱜᱼᱟ, ᱡᱚᱛᱚᱣᱟᱜ ᱞᱮ ᱫᱮᱠᱷᱟᱣ ᱟᱯᱮᱭᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱡᱚᱦᱟᱨ᱾ ᱟᱨ ᱡᱟᱦᱟᱸᱭ ᱠᱚ ᱪᱮᱱᱮᱞ ᱠᱚ ᱵᱟᱯᱮ ᱥᱟᱵᱥᱠᱨᱟᱭᱤᱵ ᱟᱠᱟᱜᱼᱟ, ᱞᱚᱜᱚᱱ ᱞᱚᱜᱚᱱ ᱥᱟᱵᱥᱠᱨᱟᱭᱤᱵ ᱢᱟ ᱮᱱᱰ ᱥᱮᱭᱟᱨ ᱵᱟᱠᱷᱨᱟ ᱫᱚ ᱟᱞᱚ ᱵᱚ ᱦᱤᱲᱤᱧ ᱢᱟ᱾ ᱥᱟᱱᱟᱢ ᱠᱚᱜᱮ ᱡᱚᱦᱟᱨ᱾ ᱵᱟᱭ ᱵᱟᱭ᱾ ᱡᱚᱦᱟᱨ᱾ Good night.